ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱟᱨ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱯᱟᱹᱨᱥᱤ ᱯᱚᱦᱟ᱾ ᱯᱟᱹᱨᱥᱤ ᱯᱚᱦᱟ ᱨᱮᱱᱟᱜ ᱛᱮᱦᱮᱧ ᱫᱚ 9 ᱟᱱᱟᱜ ᱵᱷᱤᱰᱤᱭᱳ ᱠᱟᱱᱟ᱾ ᱟᱨ 9 ᱟᱱᱟᱜ ᱵᱷᱤᱰᱤᱭᱳ ᱨᱮᱫᱚ ᱵᱚᱱ ᱯᱟᱲᱦᱟᱣᱟ ᱪᱮᱫᱟᱜ ᱠᱚ ᱚᱞᱚᱜᱼᱟ ᱟᱨ ᱚᱞᱚᱜ ᱜᱤᱭᱟᱹᱧ᱾ ᱛᱮᱦᱮᱧ ᱫᱚ ᱱᱚᱣᱟ ᱵᱟᱨᱭᱟ ᱥᱟᱛᱟᱢ ᱟᱹᱜᱩ ᱠᱟᱛᱮ ᱤᱧ ᱦᱮᱡ ᱟᱠᱟᱱᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱱᱠᱷᱟᱱ ᱪᱮᱫᱟᱜ ᱠᱚ ᱚᱞᱚᱜᱼᱟ ᱟᱨ ᱚᱞᱚᱜ ᱜᱤᱭᱟᱹᱧ, ᱱᱚᱣᱟ ᱵᱟᱨᱭᱟ ᱥᱟᱛᱟᱢ ᱨᱮ ᱪᱮᱫ ᱢᱮᱱᱟᱜᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱱᱚᱣᱟ ᱵᱷᱤᱰᱤᱭᱳ ᱨᱮ ᱪᱮᱫ ᱥᱤᱠᱷᱱᱟᱹᱛ ᱡᱤᱱᱤᱥ ᱵᱚᱱ ᱧᱟᱢᱟ, ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱪᱮᱫᱟᱜ ᱠᱚ ᱚᱞᱚᱜᱼᱟ? ᱠᱟᱹᱱᱦᱩ ᱜᱤᱫᱽᱨᱟᱹ ᱫᱚ ᱵᱟᱭ ᱚᱞᱚᱜᱼᱟᱭ, ᱟᱡ ᱫᱟᱫᱟ ᱰᱟᱹᱝᱨᱤ ᱮ ᱜᱩᱯᱤᱭᱟᱭ, ᱟᱡ ᱦᱚᱸ ᱩᱱᱤ ᱜᱮᱭ ᱯᱟᱸᱡᱟ ᱠᱟᱭᱟᱭ᱾ ᱟᱜ ᱥᱟᱨ ᱠᱚᱭ ᱥᱟᱵ ᱠᱟᱜᱼᱟᱭ ᱟᱨᱮ ᱛᱩᱧ ᱤᱰᱩᱞ ᱵᱟᱲᱟ ᱡᱚᱝᱟ᱾ ᱢᱤᱫ ᱫᱤᱱ ᱫᱚ ᱩᱱᱠᱤᱱ ᱰᱟᱦᱟᱨ ᱟᱲᱮ ᱨᱮᱠᱤᱱ ᱜᱩᱯᱤ ᱠᱟᱱᱟ᱾ ᱩᱱ ᱡᱚᱦᱚᱜ ᱛᱤᱠᱤᱱ ᱚᱞᱚᱜ ᱜᱤᱫᱽᱨᱟᱹ ᱡᱚᱢᱠᱟᱣ ᱠᱟᱛᱮᱱ ᱚᱱᱠᱟᱛᱮ ᱤᱥᱠᱩᱞ ᱠᱚ ᱥᱮᱱᱚᱜ ᱠᱟᱱᱟ᱾ ᱠᱟᱹᱱᱦᱩ ᱩᱱᱠᱩ ᱠᱚᱭᱚᱜ ᱠᱮᱫ ᱠᱚᱣᱟᱭ᱾ ᱫᱟᱫᱟ ᱛᱮᱫ ᱫᱚ ᱟᱫᱚᱭ ᱢᱮᱱ ᱜᱚᱫ ᱠᱮᱫᱟᱭ, "ᱵᱚᱱᱚ, ᱧᱮᱞ ᱠᱮᱫ ᱠᱚ ᱟᱢ, ᱩᱱᱠᱩ ᱟᱢ ᱞᱮᱠᱟᱱ ᱜᱤᱫᱽᱨᱟᱹ ᱜᱮ ᱨᱟᱹᱥᱠᱟᱹ ᱜᱮ ᱚᱞᱚᱜ ᱠᱚ ᱥᱮᱱᱚᱜ ᱠᱟᱱᱟ᱾ ᱟᱫᱚ ᱟᱢ ᱦᱚᱸ ᱛᱟᱞᱟᱝ ᱥᱮᱱᱚᱜ ᱢᱮ᱾" ᱠᱟᱹᱱᱦᱩᱭ ᱢᱮᱱ ᱠᱮᱫᱟᱭ, "ᱮᱛᱮ ᱫᱟᱫᱟ, ᱟᱫᱚ ᱪᱮᱫᱟᱜ ᱠᱚ ᱚᱞᱚᱜᱼᱟ?" ᱫᱟᱫᱟ ᱛᱮᱫ ᱮ ᱢᱮᱱ ᱜᱚᱫ ᱠᱮᱫᱟᱭ, "ᱚᱞᱚᱜ ᱟᱠᱚ, ᱥᱮᱨᱮᱧ ᱟᱠᱚ, ᱠᱟᱛᱷᱟ ᱠᱚᱠᱚ ᱪᱮᱫᱟ, ᱚᱱᱟᱛᱮ ᱵᱩᱫᱷᱤ ᱠᱚ ᱧᱟᱢᱟ᱾" ᱠᱟᱹᱱᱦᱩᱭ ᱢᱮᱱ ᱠᱮᱫᱟᱭ, "ᱵᱩᱫᱷᱤ ᱫᱚ ᱪᱮᱫ ᱠᱟᱱᱟ ᱫᱟᱫᱟ?" ᱫᱟᱫᱟ ᱛᱮᱫ ᱮ ᱢᱮᱱ ᱠᱮᱫᱟᱭ, "ᱵᱩᱫᱷᱤ ᱫᱚ ᱢᱤᱫ ᱞᱮᱠᱟᱱ ᱫᱟᱲᱮ ᱠᱟᱱᱟ᱾ ᱚᱱᱟ ᱫᱟᱲᱮ ᱛᱮᱫᱚ ᱵᱩᱜᱤ ᱵᱟᱹᱲᱤᱡ ᱠᱚ ᱵᱟᱰᱟᱭ ᱡᱚᱝᱟ᱾" ᱟᱨ ᱠᱟᱹᱢᱤ ᱠᱚ ᱜᱟᱱ ᱦᱚᱪᱚ ᱨᱮᱭᱟᱜ ᱩᱭᱦᱟᱹᱨ ᱦᱤᱡᱩᱜᱼᱟ᱾ ᱤᱱᱟᱹ ᱛᱟᱠ ᱨᱮ ᱢᱤᱫ ᱦᱚᱲ ᱥᱟᱭᱠᱮᱞ ᱨᱮ ᱫᱮᱡ ᱠᱟᱛᱮᱱ ᱚᱱᱠᱟᱛᱮ ᱯᱟᱨᱚᱢ ᱤᱫᱤ ᱜᱚᱫ ᱮᱱᱟᱭ᱾ ᱫᱟᱫᱟ ᱛᱮᱫ ᱮ ᱛᱚᱸᱜᱮ ᱤᱫᱤ ᱜᱚᱫ ᱠᱮᱫᱟᱭ᱾ ᱢᱮᱱ ᱠᱮᱫᱟᱭ, "ᱦᱟᱱᱮ ᱧᱮᱞ ᱢᱮ, ᱚᱱᱟ ᱰᱩᱞᱩᱝ ᱜᱟᱹᱰᱤ ᱟᱡ ᱛᱮᱜᱮᱭ ᱫᱟᱹᱲ ᱟᱠᱟᱫ ᱟᱭ᱾ ᱪᱤᱞᱤ ᱦᱚᱸ ᱵᱟᱠᱚ ᱰᱷᱟᱠᱟ ᱟᱠᱟᱫᱼᱟ᱾ ᱵᱩᱫᱷᱤ ᱫᱟᱲᱮ ᱛᱮᱜᱮ ᱚᱱᱟ ᱫᱚ ᱚᱱᱠᱟ ᱠᱚ ᱵᱮᱱᱟᱣ ᱡᱩᱛ ᱟᱠᱟᱫᱼᱟ᱾" ᱠᱟᱹᱱᱦᱩᱭ ᱢᱮᱱ ᱜᱚᱫ ᱠᱮᱫᱟᱭ, "ᱦᱮᱸ, ᱟᱫᱚ ᱫᱟᱫᱟ, ᱪᱮᱫ ᱞᱮᱠᱟ ᱨᱮ ᱚᱱᱟ ᱫᱚ ᱟᱡ ᱛᱮᱜᱮ ᱫᱟᱹᱲ ᱟᱠᱟᱫ?" ᱫᱟᱫᱟ ᱛᱮᱫ ᱮ ᱢᱮᱱ ᱠᱮᱫᱟᱭ, "ᱚᱱᱟ ᱨᱮ ᱠᱚᱬ ᱢᱮᱱᱟᱜᱼᱟ᱾" ᱠᱟᱹᱱᱦᱩᱭ ᱢᱮᱱ ᱜᱚᱫ ᱠᱮᱫᱟᱭ, "ᱠᱚᱬ ᱫᱚ ᱪᱮᱫ ᱞᱮᱠᱟᱱᱟᱜ ᱫᱟᱫᱟ?" ᱫᱟᱫᱟ ᱛᱮᱫ ᱮ ᱢᱮᱱ ᱠᱮᱫᱟᱭ, "ᱠᱚᱬ ᱫᱚ ᱟᱹᱰᱤ ᱞᱮᱠᱟᱱᱟᱜ ᱢᱮᱱᱟᱜᱼᱟ᱾ ᱟᱢ ᱚᱱᱮ ᱟᱜ ᱮᱢ ᱥᱟᱵ ᱟᱠᱟᱫᱟ, ᱚᱱᱟ ᱨᱮᱦᱚᱸ ᱢᱤᱫ ᱞᱮᱠᱟᱱ ᱠᱚᱬ ᱢᱮᱱᱟᱜᱼᱟ᱾ ᱢᱟ ᱱᱟᱦᱟᱜ ᱛᱩᱧ ᱢᱮ, ᱞᱟᱹᱭ ᱟᱢᱟᱹᱧ᱾" ᱠᱟᱹᱱᱦᱩ ᱦᱚᱸ ᱟᱫᱚ ᱥᱟᱨ ᱡᱚᱲᱟᱣ ᱠᱟᱛᱮᱱ ᱟᱜ ᱮ ᱦᱟᱵᱟᱜ ᱠᱮᱫᱟᱭ᱾ ᱩᱱ ᱡᱚᱦᱚᱜ ᱫᱟᱫᱟ ᱛᱮᱫ ᱮ ᱢᱮᱱ ᱠᱮᱫᱟᱭ, "ᱚᱱᱮ ᱧᱮᱞ ᱢᱮ, ᱟᱜ ᱦᱚᱸ ᱥᱟᱨ ᱯᱟᱹᱲᱪᱷᱟᱹ ᱦᱚᱸ ᱵᱟᱱᱟᱨ ᱡᱤᱞᱤᱧ ᱮᱱᱟ᱾ ᱦᱚᱸ, ᱱᱤᱛ ᱫᱚ ᱢᱟ ᱯᱟᱹᱲᱪᱷᱟᱹ ᱚᱨ ᱧᱚᱜ ᱠᱟᱛᱮᱱ ᱟᱲᱟᱜ ᱜᱚᱫ ᱠᱟᱜ ᱢᱮ᱾" ᱠᱟᱹᱱᱦᱩᱭ ᱟᱲᱟᱜ ᱜᱚᱫ ᱠᱟᱫ ᱟᱭ᱾ ᱥᱟᱨ ᱦᱚᱸ ᱛᱩᱧ ᱜᱚᱫ ᱮᱱᱟ᱾ ᱫᱟᱫᱟ ᱛᱮᱫ ᱮ ᱢᱮᱱ ᱜᱚᱫ ᱠᱮᱫᱟᱭ, "ᱧᱮᱞ ᱠᱮᱫ ᱟᱢ, ᱟᱜ ᱛᱮᱫ ᱟᱪᱠᱟ ᱯᱷᱮᱫ ᱨᱩᱣᱟᱹᱲ ᱮᱱᱟ᱾ ᱚᱱᱟᱛᱮ ᱯᱟᱹᱲᱪᱷᱟᱹ ᱫᱚ ᱛᱟᱹᱦᱩ ᱟᱡᱷᱟᱴ ᱛᱮ ᱯᱷᱮᱫ ᱮᱱᱟ᱾" ᱟᱫᱚ ᱠᱟᱹᱱᱦᱩ ᱢᱮᱱ ᱜᱚᱫ ᱠᱮᱫᱟᱭ, "ᱦᱚᱸ, ᱵᱩᱡᱽ ᱠᱮᱫ ᱟᱹᱧ, ᱯᱷᱮᱫ ᱫᱚᱲ ᱛᱮᱜᱮ ᱥᱟᱨ ᱫᱚ ᱚᱱᱠᱟ ᱛᱩᱧ ᱜᱚᱫ ᱮᱱᱟ᱾" ᱫᱟᱫᱟ ᱛᱮᱫ ᱮ ᱢᱮᱱ ᱜᱚᱫ ᱠᱮᱫᱟᱭ, "ᱦᱳᱭ, ᱟᱜ ᱨᱮ ᱫᱚ ᱚᱱᱮ ᱚᱱᱠᱟ ᱠᱚᱬ ᱟᱠᱟᱱᱟ᱾ ᱰᱩᱞᱩᱝ ᱜᱟᱹᱰᱤ ᱨᱮᱫᱚ ᱵᱷᱮᱜᱟᱨ ᱞᱮᱠᱟ ᱟᱠᱟᱱᱟ, ᱚᱱᱟ ᱨᱮᱭᱟᱜ ᱪᱟᱠ ᱨᱤᱱ ᱟᱹᱪᱩᱨ ᱦᱚᱪᱚᱭ ᱞᱟᱹᱜᱤᱫ ᱞᱮᱵᱮᱫᱟᱜ ᱢᱮᱱᱟᱜᱼᱟ᱾ ᱚᱱᱟ ᱞᱮᱵᱮᱫ ᱟᱹᱪᱩᱨ ᱞᱮᱠᱷᱟᱱ ᱰᱩᱞᱩᱝ ᱜᱟᱹᱰᱤ ᱟᱡ ᱛᱮᱜᱮᱭ ᱫᱟᱹᱲᱟᱭ᱾" ᱠᱟᱹᱱᱦᱩᱭ ᱢᱮᱱ ᱜᱚᱫ ᱠᱮᱫᱟᱭ, "ᱦᱮᱸ, ᱚᱱᱠᱟᱛᱮ ᱩᱱᱤ ᱦᱚᱲ ᱫᱚ ᱠᱟᱴᱟ ᱫᱚᱭ ᱞᱟᱲᱟᱣ ᱤᱫᱤ ᱠᱮᱫᱟᱭ᱾ ᱫᱟᱫᱟ ᱛᱮᱫ ᱮ ᱢᱮᱱ ᱠᱮᱫᱟᱭ, "ᱦᱳᱭ, ᱠᱚᱲ ᱫᱚ ᱚᱱᱮ ᱚᱱᱠᱟᱱᱟ᱾ ᱟᱫᱚ ᱱᱤᱭᱟᱹ ᱠᱚᱫᱚ ᱠᱟᱹᱴᱤᱡ ᱢᱟᱪᱷᱟ ᱠᱚᱲ ᱠᱟᱱᱟ, ᱱᱚᱣᱟ ᱠᱷᱚᱱ ᱟᱨᱦᱚᱸ ᱟᱹᱰᱤ ᱢᱟᱨᱟᱝ ᱢᱟᱨᱟᱝ ᱠᱚᱲ ᱢᱮᱱᱟᱜᱼᱟ᱾ ᱢᱟᱨᱟᱝ ᱢᱟᱨᱟᱝ ᱜᱟᱹᱰᱤ ᱠᱚᱦᱚᱸ ᱢᱮᱱᱟᱜᱼᱟ᱾ ᱩᱰᱟᱹᱜ ᱜᱟᱹᱰᱤ ᱫᱚᱢ ᱧᱮᱞ ᱟᱠᱟᱫ ᱜᱮᱭᱟ ᱯᱟᱞᱮᱱ?" ᱠᱟᱹᱱᱦᱩᱭ ᱢᱮᱱ ᱜᱚᱫ ᱠᱮᱫᱟᱭ, "ᱧᱮᱞ ᱟᱠᱟᱫ ᱜᱤᱭᱟᱹᱧ, ᱚᱠᱟ ᱚᱠᱟ ᱦᱤᱞᱚᱜ ᱪᱚᱝ ᱟᱵᱚ ᱟᱹᱛᱩ ᱪᱮᱛᱟᱱ ᱨᱮ ᱩᱰᱟᱹᱣ ᱪᱟᱞᱟᱜᱼᱟ, ᱟᱹᱰᱤ ᱞᱚᱜᱚᱱ ᱵᱷᱚᱸ ᱵᱷᱚᱸ ᱥᱟᱰᱮ ᱤᱫᱤᱜᱼᱟ᱾" ᱫᱟᱫᱟ ᱛᱮᱫ ᱮ ᱢᱮᱱ ᱠᱮᱫᱟᱭ, "ᱦᱳᱭ, ᱚᱱᱮ ᱚᱱᱠᱟᱱ ᱜᱟᱹᱰᱤ ᱠᱚᱦᱚᱸ ᱢᱮᱱᱟᱜᱼᱟ᱾ ᱦᱚᱲ ᱠᱚ ᱚᱱᱟᱨᱮ ᱫᱮᱡ ᱠᱟᱛᱮ ᱟᱹᱰᱤ ᱩᱥᱟᱹᱨᱟ ᱠᱚ ᱦᱮᱡ ᱥᱮᱱᱚᱜ ᱠᱟᱱᱟ᱾ ᱚᱱᱟ ᱵᱷᱮᱜᱮᱫ ᱟᱨᱦᱚᱸ ᱠᱟᱹᱢᱤ ᱠᱚᱲ ᱦᱚᱸ ᱢᱮᱱᱟᱜᱼᱟ᱾ ᱞᱤᱡᱟᱹᱜ ᱠᱚ ᱧᱮᱞᱚᱜ ᱠᱟᱱᱟ, ᱫᱚᱛᱚ ᱠᱚ ᱦᱚᱨᱚᱜ ᱟᱠᱟᱜᱼᱟ, ᱠᱩᱧ ᱫᱟᱜ ᱠᱚ ᱥᱟᱨᱯᱷᱚ ᱨᱟᱠᱟᱵ ᱠᱟᱱᱟ᱾" ᱠᱟᱹᱱᱦᱩᱭ ᱢᱮᱱ ᱜᱚᱫ ᱠᱮᱫᱟᱭ, "ᱦᱮᱸ, ᱚᱱᱠᱟ ᱦᱚᱸ ᱠᱟᱹᱢᱤᱜ ᱠᱟᱱᱟ?" ᱫᱟᱫᱟ ᱛᱮᱫ ᱮ ᱢᱮᱱ ᱠᱮᱫᱟᱭ, "ᱦᱳᱭ, ᱟᱨᱦᱚᱸ ᱚᱱᱠᱟ ᱟᱹᱰᱤ ᱞᱮᱠᱟᱱ ᱠᱟᱹᱢᱤ ᱜᱮ ᱦᱩᱭᱩᱜ ᱠᱟᱱᱟ᱾ ᱵᱩᱫᱷᱤ ᱫᱟᱲᱮ ᱛᱮᱜᱮ ᱦᱚᱲ ᱠᱚ ᱚᱱᱠᱟᱱ ᱠᱚᱲ ᱠᱚ ᱵᱮᱱᱟᱣ ᱡᱩᱛ ᱟᱠᱟᱫᱟ᱾ ᱚᱱᱠᱟᱱ ᱵᱩᱫᱷᱤ ᱠᱚ ᱧᱟᱢ ᱞᱟᱹᱜᱤᱫ ᱜᱮ ᱜᱤᱫᱽᱨᱟᱹ ᱠᱚᱫᱚ ᱚᱱᱠᱟ ᱠᱚ ᱚᱞᱚᱜ ᱠᱟᱱᱟ᱾ ᱵᱩᱫᱷᱤ ᱧᱟᱢ ᱠᱟᱛᱮ ᱫᱚ ᱩᱱᱠᱩ ᱦᱚᱸ ᱱᱟᱦᱟᱜ ᱚᱱᱠᱟᱱ ᱠᱚᱲ ᱠᱚ ᱵᱮᱱᱟᱣᱟ, ᱚᱱᱟ ᱛᱮᱠᱚ ᱠᱟᱹᱢᱤᱭᱟ᱾ ᱟᱫᱚ ᱱᱟᱦᱟᱜ ᱠᱚ ᱱᱟᱯᱟᱭᱚᱜᱼᱟ, ᱚᱱᱟ ᱞᱟᱹᱜᱤᱫ ᱜᱮᱠᱚ ᱚᱞᱚᱜᱼᱟ᱾" ᱠᱟᱹᱱᱦᱩᱭ ᱢᱮᱱ ᱠᱮᱫᱼᱟᱭ, "ᱮ ᱫᱟᱫᱟ, ᱮᱱᱫᱚ ᱤᱧ ᱦᱚᱸᱧ ᱚᱞᱚᱜ ᱜᱮᱭᱟ, ᱤᱥᱠᱩᱞ ᱛᱮ ᱤᱫᱤ ᱠᱟᱹᱧ ᱢᱮ᱾" ᱚᱱᱟ ᱛᱟᱭᱚᱢ ᱵᱚᱱ ᱯᱟᱲᱦᱟᱣᱟ, ᱚᱞᱚᱜ ᱜᱤᱭᱟᱹᱧ᱾ ᱚᱞᱚᱜ ᱜᱤᱭᱟᱹᱧ, ᱤᱧ ᱦᱚᱸᱧ ᱚᱞᱚᱜ ᱜᱮᱭᱟ, ᱤᱥᱠᱩᱞ ᱛᱮ ᱫᱤᱱᱟᱹᱢ ᱤᱧ ᱦᱤᱡᱩᱜ ᱜᱮᱭᱟ᱾ ᱤᱥᱠᱩᱞ ᱨᱮ ᱟᱹᱰᱤᱜᱟᱱ ᱜᱟᱛᱮ ᱢᱮᱱᱟᱜ ᱠᱚ, ᱩᱱᱠᱩ ᱛᱩᱞᱩᱡ ᱤᱧ ᱦᱚᱸᱧ ᱫᱩᱲᱩᱵ ᱥᱟᱞᱟᱜ ᱠᱚ᱾ ᱯᱚᱛᱚᱵ ᱤᱧ ᱯᱟᱲᱦᱟᱣ, ᱞᱮᱠᱷᱟ ᱠᱚᱧ ᱚᱞᱟ, ᱟᱹᱰᱤ ᱞᱮᱠᱟᱱ ᱥᱮᱨᱮᱧ ᱟᱨ ᱠᱟᱛᱷᱟ ᱠᱚᱧ ᱪᱮᱫᱟ᱾ ᱚᱞᱚᱜ ᱜᱤᱭᱟᱹᱧ, ᱤᱧ ᱚᱞᱚᱜ ᱜᱤᱭᱟᱹᱧ, ᱤᱧ ᱦᱚᱸᱧ ᱚᱞᱚᱜ ᱜᱮᱭᱟ᱾ ᱥᱠᱩᱞ ᱛᱮ ᱫᱤᱱᱟᱹᱢ ᱤᱧ ᱦᱤᱡᱩᱜ ᱜᱮᱭᱟ᱾ ᱜᱩᱨᱩ ᱵᱟᱵᱟ ᱢᱮᱱᱟᱭ, ᱟᱹᱰᱤ ᱮ ᱵᱷᱟᱹᱜᱤ, ᱵᱟᱝ ᱜᱟᱱᱚᱜ ᱠᱚ ᱫᱚᱭ ᱞᱟᱹᱭ ᱤᱫᱤ᱾ ᱚᱞ ᱯᱟᱲᱦᱟᱣ ᱜᱟᱱ ᱞᱮᱠᱷᱟᱱ ᱟᱹᱰᱤ ᱮ ᱠᱩᱥᱤ, ᱵᱮᱨ ᱮ ᱟᱬᱜᱚ ᱞᱮᱱᱠᱷᱟᱱ ᱟᱫᱚᱭ ᱪᱷᱩᱴᱤ᱾ ᱚᱞᱚᱜ ᱜᱤᱭᱟᱹᱧ, ᱤᱧ ᱦᱚᱸᱧ ᱚᱞᱚᱜ ᱜᱮᱭᱟ᱾ ᱥᱠᱩᱞ ᱛᱮ ᱫᱤᱱᱟᱹᱢ ᱤᱧ ᱦᱤᱡᱩᱜ ᱜᱮᱭᱟ᱾ ᱪᱷᱩᱴᱤ ᱠᱟᱛᱮ ᱫᱚ ᱟᱫᱚ ᱠᱷᱮᱞᱳ ᱠᱚ ᱦᱩᱭᱩᱜ᱾ ᱰᱩᱰᱩ ᱵᱟᱹᱸᱰᱤᱭᱟᱹ, ᱵᱚᱞ ᱤᱰᱩᱞ ᱟᱨ ᱩᱠᱩ ᱪᱩᱠᱩ, ᱩᱱ ᱫᱚᱞ ᱠᱷᱮᱞᱳ ᱢᱤᱫ ᱡᱟᱸᱜᱟ ᱨᱟᱹᱥᱠᱟᱹ ᱜᱮ᱾ ᱤᱱᱟᱹ ᱠᱟᱛᱮᱱ ᱫᱚᱞᱮ ᱨᱩᱣᱟᱹᱲ ᱡᱚᱝ ᱚᱲᱟᱜ ᱛᱮ᱾ ᱚᱞᱚᱜ ᱜᱤᱭᱟᱹᱧ, ᱤᱧ ᱦᱚᱸᱧ ᱚᱞᱚᱜ ᱜᱮᱭᱟ᱾ ᱫᱤᱱᱟᱹᱢ ᱤᱧ ᱦᱤᱡᱩᱜ ᱜᱮᱭᱟ᱾ ᱚᱞ ᱯᱟᱲᱦᱟᱣ ᱫᱟᱲᱮ ᱛᱮᱜᱮ ᱦᱚᱲ ᱠᱚ ᱥᱮᱭᱟᱱᱮᱱ, ᱚᱱᱮ ᱚᱱᱠᱟ ᱵᱷᱟᱹᱜᱤ ᱵᱷᱟᱹᱜᱤ ᱠᱟᱹᱢᱤ ᱠᱚ ᱜᱟᱱᱮᱫ᱾ ᱠᱚᱞ ᱛᱮᱜᱮ ᱜᱟᱹᱰᱤ ᱠᱚᱠᱚ ᱪᱟᱞᱟᱣ ᱦᱚᱪᱚ ᱮᱫ᱾ ᱠᱚᱞ ᱛᱮᱜᱮ ᱟᱹᱰᱤ ᱟᱹᱰᱤ ᱠᱟᱹᱢᱤ ᱠᱚ ᱥᱟᱹᱛᱮᱫ᱾ ᱚᱞᱚᱜ ᱜᱤᱭᱟᱹᱧ, ᱤᱧ ᱦᱚᱸᱧ ᱚᱞᱚᱜ ᱜᱮᱭᱟ᱾ ᱥᱠᱩᱞ ᱛᱮ ᱫᱤᱱᱟᱹᱢ ᱤᱧ ᱦᱤᱡᱩᱜ ᱜᱮᱭᱟ᱾ ᱵᱟᱹᱧ ᱚᱞᱚᱜ ᱠᱷᱟᱱ ᱱᱟᱦᱟᱜ ᱠᱟᱹᱢᱤ ᱵᱟᱝ ᱪᱮᱫ ᱠᱮ, ᱵᱩᱜᱤ ᱵᱟᱹᱲᱤᱡ ᱦᱚᱸ ᱱᱟᱦᱟᱜ ᱚᱦᱚᱧ ᱩᱨᱩᱢ ᱠᱮ᱾ ᱦᱚᱲ ᱦᱚᱸ ᱱᱟᱦᱟᱜ ᱤᱧ ᱫᱚ ᱵᱚᱦᱟᱜ ᱠᱚ ᱢᱤᱛᱟᱹᱧ, ᱞᱮᱥᱲᱟ ᱢᱟᱜᱟᱞ ᱠᱟᱛᱮ ᱠᱚ ᱮᱲᱮ ᱵᱷᱩᱲᱩᱡ ᱤᱧ᱾ ᱚᱞᱚᱜ ᱜᱤᱭᱟᱹᱧ, ᱤᱧ ᱦᱚᱸᱧ ᱚᱞᱚᱜ ᱜᱮᱭᱟ᱾ ᱥᱠᱩᱞ ᱛᱮ ᱫᱤᱱᱟᱹᱢ ᱤᱧ ᱦᱤᱡᱩᱜ ᱜᱮᱭᱟ᱾ ᱥᱤᱭᱳᱜ ᱜᱩᱯᱤ ᱠᱟᱹᱢᱤ ᱟᱹᱰᱤ ᱜᱮ ᱟᱸᱴ᱾ ᱜᱤᱫᱽᱨᱟᱹ ᱜᱤᱭᱟᱹᱧ ᱱᱤᱛ ᱫᱚ ᱵᱟᱝ ᱟᱹᱛᱤᱧᱟ᱾ ᱚᱞᱚᱜ ᱤᱧ ᱪᱮᱫ ᱥᱟᱹᱛ ᱤᱧ ᱦᱚᱸᱧ ᱦᱟᱨᱟᱜ, ᱮᱱ ᱠᱟᱛᱮ ᱫᱚ ᱡᱟᱦᱟᱱ ᱠᱟᱹᱢᱤ ᱥᱟᱵᱟ᱾ ᱜᱤᱧ᱾ ᱚᱞᱚᱜ ᱜᱤᱭᱟᱹᱧ, ᱤᱧ ᱦᱚᱸᱧ ᱚᱞᱚᱜ ᱜᱮᱭᱟ᱾ ᱥᱠᱩᱞ ᱛᱮ ᱫᱤᱱᱟᱹᱢ ᱤᱧ ᱦᱤᱡᱩᱜ ᱜᱮᱭᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱛᱚᱨᱟᱭ ᱢᱟ ᱟᱨ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ ᱟᱨ ᱚᱱᱟ ᱥᱟᱶᱛᱮ ᱱᱚᱣᱟ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱟᱨ ᱫᱩᱲᱦᱟᱹ ᱜᱚᱰ ᱟᱨ ᱡᱚᱦᱟᱨ᱾